ᱮᱵᱷᱮᱱᱚᱜ ᱢᱮ ᱮ ᱟᱹᱫᱤᱢ ᱡᱟᱹᱛᱤ, ᱧᱮᱞ ᱠᱚᱢ ᱪᱷᱟᱹᱛᱤᱠ ᱡᱟᱹᱛ᱾ ᱟᱹᱫᱤᱢ ᱠᱷᱚᱡ ᱢᱮᱱᱟᱜ ᱢᱮᱭᱟ, ᱮᱱᱦᱚᱸ ᱵᱟᱹᱱᱩᱜ ᱛᱟᱢᱟ ᱫᱷᱚᱨᱚᱢ ᱠᱳᱰ᱾ ᱡᱟᱦᱮᱨ ᱛᱷᱟᱱ ᱢᱟ ᱜᱟᱡᱟᱲ ᱟᱠᱟᱱ, ᱢᱟᱹᱡᱷᱤ ᱛᱷᱟᱱ ᱨᱮ ᱰᱩᱵᱠᱩ ᱜᱮ ᱵᱟᱝ᱾ ᱦᱤᱝᱥᱟᱹ ᱢᱟ ᱢᱮᱱᱟᱜ ᱜᱮ, ᱟᱦᱟ ᱰᱟᱴᱟ ᱥᱟᱶᱛᱮ ᱰᱟᱹᱱ ᱠᱚ ᱡᱚᱡᱚᱢ ᱠᱟᱱ᱾ ᱨᱟᱱ ᱨᱮᱦᱮᱫ ᱵᱟᱭ ᱠᱟᱹᱢᱤᱭᱟ, ᱚᱡᱷᱟ ᱠᱚ ᱜᱚᱡ ᱪᱟᱵᱟᱣ ᱟᱠᱟᱱ᱾ ᱮᱴᱟᱜ ᱫᱷᱚᱨᱚᱢ ᱨᱮ ᱜᱩᱡᱩᱜ ᱵᱚᱛᱚᱨ ᱛᱮ ᱦᱚᱲ ᱠᱚ ᱫᱟᱹᱲᱮᱫ ᱠᱟᱱ᱾ ᱚᱠᱚᱭ ᱪᱮᱫ ᱮᱢ ᱢᱮᱛᱟ ᱠᱚᱣᱟ, ᱵᱟᱢ ᱨᱚᱲ ᱫᱟᱲᱮᱭᱟᱜᱼᱟ ᱟᱢ᱾ ᱫᱷᱚᱨᱚᱢ ᱵᱤᱨᱩᱫᱷ ᱡᱩᱫᱤᱢ ᱨᱚᱲᱟ, ᱡᱮᱞ ᱦᱚᱸ ᱦᱩᱭᱩᱜ ᱛᱟᱢ᱾ ᱮᱵᱷᱮᱱᱚᱜ ᱢᱮ ᱟᱹᱫᱤᱢ ᱠᱷᱮᱞᱣᱟᱲ, ᱫᱤᱥᱟᱹᱭ ᱢᱮ ᱟᱢᱟᱜ ᱱᱟᱜᱟᱢ᱾ ᱥᱟᱶᱛᱟ ᱫᱚᱵᱚᱱ ᱥᱟᱡᱟᱣ ᱨᱩᱣᱟᱹᱲᱟ, ᱫᱮ ᱫᱮᱞᱟ ᱮᱵᱷᱮᱱᱚᱜ ᱢᱮ ᱞᱚᱜᱚᱱ᱾ ᱮᱴᱟᱜ ᱞᱟᱠᱪᱟᱨ ᱛᱮ ᱥᱟᱶᱛᱟ ᱥᱤᱬᱤᱡ ᱟᱠᱟᱱ, ᱮᱴᱟᱜ ᱫᱷᱚᱨᱚᱢ ᱛᱮ ᱥᱟᱶᱛᱟ ᱦᱤᱲᱤᱧᱚᱜ ᱠᱟᱱ, ᱮᱴᱟᱜ ᱯᱟᱹᱨᱥᱤ ᱛᱮ ᱥᱟᱶᱛᱟ ᱟᱹᱬᱤᱡᱚᱜ ᱠᱟᱱ, ᱮᱴᱟᱜ ᱵᱚᱸᱜᱟ ᱵᱩᱨᱩ ᱛᱮ ᱥᱟᱶᱛᱟ ᱵᱟᱹᱲᱤᱡᱚᱜ ᱠᱟᱱ᱾ ᱞᱟᱠᱪᱟᱨ ᱢᱟᱵᱚᱱ ᱞᱟᱫ ᱡᱚᱢᱮ, ᱞᱟᱡᱟᱣ ᱵᱟᱝ ᱫᱚ ᱥᱚᱨᱚᱢ, ᱥᱟᱶᱛᱟ ᱵᱟᱹᱲᱤᱡ ᱨᱮ ᱵᱟᱫᱱᱟᱢᱚᱜᱼᱟ ᱠᱚ ᱮᱠᱮᱱ ᱟᱭᱩ ᱦᱚᱲ ᱡᱚᱱᱚᱢ᱾ ᱦᱟᱯᱮᱱ ᱫᱤᱱ ᱨᱮ ᱵᱩᱡᱷᱟᱹᱣ ᱟᱵᱚᱱ ᱱᱟᱦᱟᱜ, ᱩᱱᱨᱮ ᱠᱚᱴᱮᱡᱚᱜᱼᱟ ᱵᱚᱱ ᱢᱚᱞᱚᱝ᱾ ᱯᱟᱹᱨᱥᱤ ᱢᱟᱛᱚ ᱦᱟᱹᱨᱤᱡ ᱯᱟᱹᱥᱤᱨ, ᱵᱚᱸᱜᱟ ᱵᱩᱨᱩ ᱦᱚᱸ ᱦᱤᱲᱤᱧ᱾ ᱪᱤᱞᱤ ᱢᱮᱱ ᱠᱟᱛᱮᱢ ᱩᱯᱨᱩᱢᱚᱜ ᱟᱢ? ᱢᱟ ᱠᱟᱹᱴᱤᱡ ᱩᱭᱦᱟᱹᱨ ᱢᱮ ᱛᱤᱦᱤᱧ᱾ ᱩᱭᱦᱟᱹᱨ ᱵᱚᱫᱚᱞ ᱢᱮ ᱠᱷᱮᱨᱣᱟᱞ ᱦᱚᱯᱚᱱ, ᱡᱤᱣᱤ ᱞᱚᱜ ᱛᱟᱢ, ᱢᱮᱫ ᱫᱟᱜ ᱦᱚᱸ ᱡᱚᱨᱚᱜ ᱛᱟᱢ᱾ ᱦᱟᱥᱟ ᱡᱩᱢᱤ ᱟᱹᱭᱫᱟᱹᱨᱤ ᱨᱮᱡ ᱪᱟᱵᱟ ᱠᱟᱛᱮ ᱚᱲᱟᱜ ᱠᱷᱚᱱ ᱞᱟᱜᱟ ᱩᱰᱩᱠ ᱢᱮᱭᱟ ᱠᱚ ᱡᱚᱠᱷᱚᱱ᱾ ᱩᱯᱨᱩᱢ ᱵᱟᱝᱠᱷᱟᱱ ᱦᱚᱲ ᱠᱚ ᱢᱮᱛᱟᱢ ᱟᱢ ᱫᱚ ᱚᱠᱚᱭ? ᱯᱷᱩᱨᱜᱟᱹᱞ ᱫᱤᱥᱚᱢ ᱨᱮ ᱟᱹᱭᱫᱟᱹᱨᱤᱢ ᱠᱚᱠᱚᱭ᱾ ᱩᱯᱨᱩᱢ ᱵᱟᱝᱠᱷᱟᱱ ᱦᱟᱯᱮᱱ ᱢᱤᱫ ᱫᱤᱱ ᱦᱤᱞᱳᱜ ᱟᱫᱚ ᱡᱟᱱᱟᱢ ᱟᱲᱟᱝ ᱛᱟᱦᱮᱱ ᱛᱩᱞᱩᱡ ᱟᱫᱚ ᱡᱟᱱᱟᱢ ᱟᱲᱟᱝ ᱛᱮ ᱨᱚᱲᱮᱢ ᱥᱟᱫᱚᱜ᱾ ᱥᱟᱶᱛᱟ ᱞᱟᱹᱜᱤᱫ ᱡᱩᱫᱤ ᱞᱟᱹᱲᱦᱟᱹᱭ ᱦᱩᱭᱩᱜᱼᱟ, ᱞᱟᱹᱲᱦᱟᱹᱭ ᱠᱟᱛᱮ ᱜᱩᱡᱩᱜ ᱢᱮ᱾ ᱥᱟᱶᱛᱟ ᱪᱮᱛᱟᱱ ᱡᱩᱫᱤ ᱫᱟᱭᱟ ᱫᱩᱞᱟᱹᱲ ᱢᱮᱱᱟᱜ ᱠᱷᱟᱱ, ᱫᱮ ᱫᱮᱞᱟᱝ ᱦᱤᱡᱩᱜ ᱢᱮ᱾ ᱮᱵᱷᱮᱱᱚᱜ ᱢᱮ ᱮ ᱟᱹᱫᱤᱢ ᱡᱟᱹᱛᱤ, ᱟᱞᱚᱢ ᱡᱟᱹᱯᱤᱫ ᱛᱷᱤᱨ᱾ ᱵᱟᱧᱪᱟᱣ ᱠᱟᱛᱮ ᱢᱤᱪᱷᱟᱹ ᱜᱮᱭᱟ ᱚᱠᱚᱭ ᱠᱟᱛᱷᱟ ᱟᱸᱡᱚᱢ ᱛᱮ ᱧᱤᱨ᱾ ᱥᱚᱢᱟᱡᱽ ᱥᱮᱵᱟ ᱢᱟᱨᱟᱝ ᱫᱷᱚᱨᱚᱢ ᱠᱟᱱ, ᱩᱱᱤ ᱵᱚᱛᱚᱨᱟᱭ ᱢᱮ ᱟᱢ᱾ ᱤᱱᱟᱹᱜ ᱦᱟᱦᱟᱲᱟ ᱱᱚᱣᱟ ᱫᱷᱟᱹᱨᱛᱤ ᱥᱟᱡᱟᱣ ᱟᱠᱟᱫ ᱟᱨ ᱜᱚ ᱵᱟᱵᱟ ᱛᱟᱢ᱾ ᱟᱸᱡᱚᱢ ᱠᱮᱫᱟᱢ, ᱯᱟᱹᱛᱭᱟᱹᱣ ᱵᱟᱹᱱᱩᱜ ᱠᱷᱟᱡ ᱢᱚᱬᱮ ᱦᱚᱲ ᱴᱷᱮᱡ ᱥᱮᱭᱟᱨ ᱢᱮ ᱟᱢ᱾ ᱥᱟᱹᱨᱤ ᱥᱮ ᱮᱲᱮ ᱠᱟᱱᱟ, ᱢᱟ ᱞᱟᱹᱭ ᱢᱮ ᱟᱢ᱾